ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ, ᱧᱮᱞᱮᱫ ᱛᱤᱧ ᱯᱮ ᱟᱵᱚ ᱱᱚᱣᱟ ᱯᱮᱱᱮᱞ ᱪᱮᱱᱮᱞ ᱚᱞ ᱥᱟᱱᱛᱟᱲᱤ ᱭᱩᱴᱩᱵᱽ᱾ ᱛᱚ ᱜᱟᱛᱮ ᱠᱚ, ᱳᱞᱰ ᱦᱩᱭᱩᱜ ᱟᱨ ᱢᱟᱨᱮ ᱦᱩᱭᱩᱜ, ᱡᱟᱦᱟᱸᱭ ᱜᱮ ᱦᱩᱭᱩᱜ, ᱭᱩᱴᱩᱵᱽ ᱪᱮᱱᱮᱞ ᱟᱲᱟᱜ ᱠᱟᱫᱟᱭ ᱢᱮᱱᱛᱮ ᱩᱱᱤᱭᱟᱜ ᱪᱮᱱᱮᱞ ᱨᱮᱫᱚ ᱥᱟᱵᱥᱠᱨᱟᱭᱵᱟᱨ ᱦᱩᱭ ᱠᱟᱱ ᱛᱟᱭᱟ᱾ ᱟᱨ ᱡᱟᱦᱟᱸᱭ ᱪᱮᱱᱮᱞ ᱨᱮ ᱡᱩᱫᱤ 1000 ᱥᱟᱵᱥᱠᱨᱟᱭᱵᱟᱨ ᱦᱩᱭ ᱠᱟᱱᱟ ᱠᱚ ᱟᱨ ᱚᱵᱷᱟᱨ ᱠᱟᱱ ᱨᱮᱦᱚᱸ ᱠᱚ, ᱡᱟᱹᱥᱛᱤ ᱦᱩᱭ ᱠᱟᱱ ᱨᱮᱦᱚᱸ ᱠᱚ, ᱭᱩᱴᱩᱵᱽ ᱨᱮ ᱞᱟᱭᱤᱵᱷ ᱥᱴᱨᱤᱢ ᱵᱟᱭ ᱪᱟᱹᱞᱩ ᱫᱟᱲᱮᱭᱟᱜ ᱠᱟᱱᱟ, ᱛᱟᱦᱚᱞᱮ ᱤᱧ ᱱᱤᱭᱟᱹ ᱵᱷᱤᱰᱤᱭᱳ ᱨᱤᱧ ᱞᱟᱹᱭ ᱟᱯᱮ ᱠᱟᱱᱟ ᱡᱮ ᱪᱮᱫ ᱞᱮᱠᱟ ᱠᱟᱛᱮ ᱞᱟᱭᱤᱵᱷ ᱥᱴᱨᱤᱢ ᱯᱮ ᱪᱟᱹᱞᱩᱭᱟ ᱥᱮ ᱪᱮᱫ ᱞᱮᱠᱟ ᱠᱟᱛᱮ ᱞᱟᱭᱤᱵᱷ ᱨᱮ ᱦᱤᱡᱩᱜ ᱟᱯᱮ᱾ ᱡᱟᱦᱟᱸᱭ ᱜᱮ ᱤᱱᱠᱚᱢ ᱯᱨᱚᱵᱞᱮᱢ ᱨᱮ ᱦᱤᱡᱩᱜ ᱠᱟᱱᱟ ᱯᱮ, ᱤᱱᱠᱚᱢ ᱯᱨᱚᱵᱞᱮᱢ ᱧᱮᱞᱮᱫᱼᱟ ᱯᱮ ᱥᱮ, ᱤᱱᱠᱚᱢ ᱯᱨᱚᱵᱞᱮᱢ ᱨᱮ ᱡᱩᱫᱤ ᱟᱯᱮ ᱱᱩᱨᱩᱜ ᱠᱟᱱᱟ ᱯᱮ, ᱛᱟᱦᱚᱞᱮ ᱟᱯᱮ ᱪᱮᱫ ᱪᱤᱠᱟᱹᱭ ᱯᱮ? ᱧᱮᱞ ᱯᱮ, ᱡᱟᱦᱟᱸᱭ ᱜᱮ ᱡᱚᱠᱷᱚᱱ ᱢᱤᱫᱴᱤᱝ ᱟᱵᱚ ᱱᱟᱣᱟ, ᱵᱤᱥᱮᱥ ᱠᱟᱛᱮ ᱡᱟᱦᱟᱸᱭ ᱜᱮ ᱱᱤᱭᱩ ᱢᱤᱫᱴᱤᱝ ᱭᱩᱴᱩᱵᱟᱨ, ᱡᱚᱠᱷᱚᱱ ᱱᱤᱭᱩ ᱭᱩᱴᱩᱵᱟᱨ ᱟᱭᱟᱜ ᱪᱮᱱᱮᱞ 1000 ᱥᱟᱵᱥᱠᱨᱟᱭᱵᱟᱨ ᱠᱚᱢᱯᱞᱤᱴ ᱦᱩᱭᱩᱜ ᱛᱟᱭᱟ ᱠᱚ, ᱡᱮ ᱞᱟᱭᱤᱵᱷ ᱥᱴᱨᱤᱢ ᱪᱮᱫ ᱞᱮᱠᱟ ᱠᱟᱛᱮ ᱪᱟᱹᱞᱩᱭᱟ ᱠᱚ, ᱤᱱᱟᱹ ᱵᱟᱭ ᱫᱟᱲᱮᱭᱟᱜ ᱜᱮᱭᱟ, ᱥᱮ ᱟᱭᱟᱜ ᱪᱮᱱᱮᱞ ᱨᱮᱫᱚ ᱚᱞᱨᱮᱰᱤ ᱚᱱᱟ ᱞᱟᱭᱤᱵᱷ ᱥᱴᱨᱤᱢ ᱨᱮᱱᱟᱜ ᱚᱯᱥᱮᱱ ᱤᱱᱮᱵᱚᱞ ᱫᱚ ᱵᱟᱝ ᱦᱩᱭᱩᱜ ᱜᱮᱭᱟ, ᱛᱚ ᱟᱡ ᱞᱟᱭᱤᱵᱷ ᱥᱴᱨᱤᱢ ᱫᱚ ᱵᱟᱭ ᱦᱮᱡ ᱫᱟᱲᱮᱭᱟᱜ ᱜᱮᱭᱟ᱾ ᱛᱚ ᱚᱱᱠᱟ ᱯᱨᱚᱵᱞᱮᱢ ᱨᱮ ᱱᱩᱨᱩᱜ ᱟᱭ᱾ ᱛᱚ ᱤᱱᱟᱹ ᱯᱨᱚᱵᱞᱮᱢ ᱨᱮᱱᱟᱜ ᱥᱚᱞᱩᱥᱚᱱ ᱱᱤᱭᱟᱹ ᱵᱷᱤᱰᱤᱭᱳ ᱨᱮᱧ ᱢᱮᱛᱟ ᱯᱮ ᱠᱟᱱᱟ᱾ ᱧᱮᱞ ᱯᱮ ᱜᱟᱛᱮ ᱠᱚ, ᱡᱟᱦᱟᱸᱭ ᱜᱮ ᱡᱚᱠᱷᱚᱱ ᱯᱷᱟᱥᱴ ᱟᱯᱮ ᱪᱮᱱᱮᱞ ᱨᱮ 1000 ᱥᱟᱵᱥᱠᱨᱟᱭᱵᱟᱨ ᱠᱚᱢᱯᱞᱤᱴ ᱦᱩᱭ ᱠᱟᱱ ᱛᱟᱯᱮᱭᱟ ᱥᱮ, ᱛᱟᱦᱚᱞᱮ ᱟᱯᱮ ᱣᱮᱴ ᱦᱩᱭᱩᱜ ᱛᱟᱯᱮᱭᱟ᱾ ᱪᱮᱫ ᱞᱮᱠᱟ? ᱡᱚᱠᱷᱚᱱ ᱯᱷᱟᱥᱴ 1000 ᱥᱟᱵᱥᱠᱨᱟᱭᱵᱟᱨ ᱠᱚᱢᱯᱞᱤᱴᱚᱜ ᱛᱟᱢᱟ ᱥᱮ, ᱟᱢᱟᱜ ᱯᱨᱚᱛᱷᱚᱢ ᱟᱢᱟᱜ ᱭᱩᱴᱩᱵᱽ ᱪᱮᱱᱮᱞ ᱨᱮᱱᱟᱜ ᱠᱚᱢᱤᱭᱩᱱᱤᱴᱤ ᱴᱮᱵ ᱴᱟᱜ ᱡᱟᱥᱴ ᱳᱯᱮᱱᱚᱜᱼᱟ᱾ ᱢᱟᱱᱮ ᱛᱮᱦᱮᱧ ᱥᱟᱵ ᱢᱮ, ᱛᱮᱦᱮᱧ ᱤᱧᱟᱹᱜ ᱪᱮᱱᱮᱞ ᱨᱮᱱᱟᱜ 1000 ᱥᱟᱵᱥᱠᱨᱟᱭᱵᱟᱨ ᱠᱚᱢᱯᱞᱤᱴ ᱦᱩᱭ ᱠᱟᱱᱟ, ᱛᱚ ᱤᱧᱟᱹᱜ 3-4 ᱫᱤᱱ ᱯᱚᱨ ᱠᱤ ᱚᱱᱠᱟ ᱜᱮ ᱠᱚᱢᱤᱭᱩᱱᱤᱴᱤ ᱴᱮᱵ ᱴᱟᱜ ᱳᱯᱮᱱᱚᱜ ᱛᱤᱧᱟ᱾ ᱳᱯᱮᱱ ᱚᱱᱟ ᱦᱩᱭᱮᱱ ᱛᱤᱧᱟ, ᱚᱱᱟ ᱯᱚᱨ ᱠᱷᱚᱱᱟᱜ ᱮᱵᱟᱨ ᱟᱢᱟᱜ ᱪᱮᱱᱮᱞ ᱞᱟᱭᱤᱵᱷ ᱥᱴᱨᱤᱢ ᱥᱴᱟᱨᱴ ᱞᱟᱹᱜᱤᱫ ᱥᱮ ᱮᱛᱚᱦᱚᱵ ᱞᱟᱹᱜᱤᱫ ᱡᱟᱥᱴ ᱴᱟᱭᱤᱢ ᱦᱟᱛᱟᱭᱟ 15 ᱛᱷᱮᱠᱮ ᱚᱱᱠᱟ 20 ᱫᱤᱱ ᱠᱤ 10 ᱫᱤᱱ ᱱᱚᱝᱠᱟ ᱴᱟᱭᱤᱢ ᱦᱟᱛᱟᱭᱟ᱾ ᱛᱚ ᱤᱱᱟᱹ ᱯᱚᱨ ᱜᱮ ᱟᱢᱟᱜ ᱪᱮᱱᱮᱞ ᱨᱮᱱᱟᱜ ᱞᱟᱭᱤᱵᱷ ᱥᱴᱨᱤᱢ ᱟᱢ ᱭᱩᱴᱩᱵᱽ ᱨᱮ ᱞᱟᱭᱤᱵᱷ ᱮᱢ ᱦᱮᱡ ᱫᱟᱲᱮᱭᱟᱜᱼᱟ᱾ ᱚᱱᱠᱟ ᱜᱮ ᱯᱨᱚᱵᱞᱮᱢ ᱦᱩᱭᱩᱜ ᱨᱮᱦᱚᱸ ᱟᱯᱮ 10-15 ᱫᱤᱱ ᱯᱚᱨ ᱟᱯᱮ ᱧᱮᱞᱟᱯᱮ, ᱟᱯᱮ ᱚᱞᱨᱮᱰᱤ ᱭᱩᱴᱩᱵᱽ ᱨᱮ ᱞᱟᱭᱤᱵᱷ ᱥᱴᱨᱤᱢ ᱯᱮ ᱫᱟᱲᱮᱭᱟᱜᱼᱟ᱾ ᱟᱨ ᱡᱩᱫᱤ ᱵᱟᱝ ᱯᱮ ᱦᱩᱭᱩᱜ ᱠᱟᱱᱟ ᱯᱮ, ᱛᱟᱦᱚᱞᱮ ᱟᱯᱮ ᱢᱟᱱᱮ ᱭᱩᱴᱩᱵᱽ ᱥᱮᱴᱤᱝ ᱨᱮ ᱪᱟᱞᱟᱣ ᱠᱟᱛᱮ ᱟᱯᱮ ᱱᱚᱰᱮ ᱥᱮᱱᱰ ᱯᱷᱤᱰᱵᱮᱠ ᱢᱤᱫᱴᱮᱱ ᱚᱯᱥᱮᱱ ᱢᱮᱱᱟᱜᱼᱟ, ᱱᱚᱰᱮ ᱟᱯᱮ ᱥᱮᱱᱰ ᱯᱷᱤᱰᱵᱮᱠ ᱨᱮ ᱭᱩᱴᱩᱵᱽ ᱥᱮᱱᱰ ᱯᱷᱤᱰᱵᱮᱠ ᱟᱭᱟ ᱯᱮ, ᱟᱯᱮ ᱚᱞ ᱟᱯᱮ ᱡᱮ ᱤᱧᱟᱹᱜ 1000 ᱥᱟᱵᱥᱠᱨᱟᱭᱵᱟᱨ ᱠᱚᱢᱯᱞᱤᱴ ᱠᱟᱱᱟ, ᱤᱧᱟᱹᱜ ᱪᱮᱱᱮᱞ ᱨᱮ ᱫᱟᱭᱟ ᱠᱟᱛᱮ ᱤᱧᱟᱹᱜ ᱞᱟᱭᱤᱵᱷ ᱥᱴᱨᱤᱢ ᱤᱱᱮᱵᱚᱞ ᱠᱟᱜ ᱛᱤᱧ ᱢᱮ᱾ ᱱᱚᱣᱟ ᱚᱞ ᱠᱟᱛᱮ ᱡᱩᱫᱤ ᱟᱯᱮ ᱠᱚᱨᱟᱭᱟᱯᱮ, ᱚᱞᱨᱮᱰᱤ ᱟᱯᱮᱭᱟᱜ ᱪᱮᱱᱮᱞ ᱚᱞᱨᱮᱰᱤ ᱞᱟᱭᱤᱵᱷ ᱥᱴᱨᱤᱢ ᱦᱮᱡ ᱠᱚᱨᱟᱣ ᱫᱟᱲᱮᱭᱟᱜᱼᱟ ᱯᱮ ᱥᱮ ᱟᱯᱮᱭᱟᱜ ᱪᱮᱱᱮᱞ ᱞᱟᱭᱤᱵᱷ ᱠᱚᱨᱟᱣ ᱫᱟᱲᱮᱭᱟᱜᱼᱟ ᱯᱮ᱾ ᱛᱚ ᱡᱟᱦᱟᱸᱭ ᱜᱮ ᱤᱱᱠᱟᱹᱱ ᱯᱨᱚᱵᱞᱮᱢ ᱨᱮ ᱱᱩᱨᱩᱜ ᱠᱟᱱᱟ ᱯᱮ, ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ᱾ ᱧᱮᱞ ᱯᱮ ᱜᱟᱛᱮ ᱠᱚ, ᱡᱟᱦᱟᱸᱭ ᱡᱩᱫᱤ ᱤᱱᱠᱟᱹ ᱯᱨᱚᱵᱞᱮᱢ ᱨᱮ ᱡᱩᱫᱤ ᱱᱩᱨᱩᱜ ᱠᱟᱱᱟ ᱯᱮ, ᱟᱯᱮ ᱡᱟᱥᱴ ᱣᱮᱴ ᱟᱯᱮ, ᱡᱟᱥᱴ 15-20 ᱫᱤᱱ ᱴᱟᱭᱤᱢ ᱦᱟᱛᱟᱭᱟ ᱠᱤ 1 ᱢᱟᱥ ᱴᱟᱭᱤᱢ ᱦᱟᱛᱟᱭᱟ, ᱤᱱᱟᱹ ᱢᱚᱫᱽᱫᱷᱮ ᱜᱮ ᱴᱟᱭᱤᱢ ᱦᱟᱛᱟᱣ ᱠᱟᱛᱮ ᱟᱯᱮ ᱪᱮᱱᱮᱞ ᱨᱮ ᱚᱞᱨᱮᱰᱤ ᱟᱯᱮ ᱞᱟᱭᱤᱵᱷ ᱥᱴᱨᱤᱢ ᱯᱮ ᱦᱮᱡ ᱫᱟᱲᱮᱭᱟᱜᱼᱟ ᱯᱮ, ᱞᱟᱭᱤᱵᱷ ᱦᱚᱸ ᱠᱚᱨᱟᱣ ᱫᱟᱲᱮᱭᱟᱜᱼᱟ ᱯᱮ᱾ ᱛᱚ ᱟᱯᱮ ᱞᱟᱭᱤᱵᱷ ᱥᱟᱞᱟᱜ ᱚᱰᱤᱭᱮᱱᱥ ᱥᱟᱞᱟᱜ ᱨᱚᱲ ᱠᱚ ᱫᱟᱲᱮᱭᱟᱜᱼᱟ ᱯᱮ᱾ ᱛᱚ ᱜᱟᱛᱮ ᱠᱚ ᱧᱮᱞ ᱯᱮ, ᱚᱱᱠᱟ ᱯᱨᱚᱵᱞᱮᱢ ᱨᱮ ᱤᱧ ᱦᱚᱸ ᱯᱷᱟᱥᱴ ᱤᱧ ᱱᱩᱨ ᱞᱮᱱᱟ᱾ ᱛᱚ ᱚᱱᱟ ᱫᱚ ᱚᱱᱠᱟ ᱡᱷᱚᱛᱚ ᱦᱚᱲ ᱜᱮ ᱱᱩᱨᱩᱜ ᱜᱮᱭᱟ ᱵᱚ᱾ ᱛᱚ ᱟᱯᱮ ᱦᱚᱭᱛᱳ ᱤᱧ ᱛᱮᱦᱮᱧ ᱦᱚᱭᱛᱳ ᱟᱯᱮ ᱦᱚᱭᱛᱳ ᱵᱷᱟᱵᱟᱭᱟᱯᱮ ᱡᱮ ᱤᱧ ᱱᱤᱛᱚᱜ ᱤᱧᱟᱹᱜ ᱪᱮᱱᱮᱞ ᱨᱮᱱᱟᱜ ᱢᱟᱱᱮ 1000 ᱥᱟᱵᱥᱠᱨᱟᱭᱵᱟᱨ 1K ᱯᱟᱨᱚᱢ ᱟᱠᱟᱱ ᱛᱤᱧᱟᱹ, ᱞᱟᱭᱤᱵᱷ ᱥᱴᱨᱤᱢ ᱜᱮ ᱵᱟᱝ ᱦᱩᱭᱩᱜ ᱠᱟᱱᱟ, ᱢᱤᱫ ᱥᱚᱯᱛᱟᱦᱚ ᱯᱟᱨᱚᱢ ᱚᱱᱠᱟ ᱦᱩᱭᱩᱜ ᱠᱟᱱ ᱛᱤᱧᱟᱹ ᱦᱚᱭᱛᱳ, ᱱᱚᱝᱠᱟ ᱟᱯᱮ ᱦᱚᱭᱛᱳ ᱵᱷᱟᱵᱟᱭᱟᱯᱮ᱾ ᱟᱯᱮ ᱪᱤᱱᱛᱟᱹ ᱨᱮᱱᱟᱜ ᱪᱮᱫ ᱦᱚᱸ ᱠᱳᱱᱳ ᱪᱮᱫ ᱦᱚᱸ ᱫᱚᱨᱠᱟᱨ ᱜᱮ ᱵᱟᱹᱪᱩᱜᱼᱟ᱾ ᱪᱮᱫᱟᱜ ᱞᱟᱹᱭ ᱢᱮᱥᱮ, ᱡᱚᱠᱷᱚᱱ ᱜᱮ ᱱᱚᱝᱠᱟ ᱯᱷᱟᱥᱴ, ᱢᱟᱱᱮ ᱯᱷᱟᱥᱴ ᱜᱮ ᱚᱱᱠᱟ ᱯᱨᱚᱵᱞᱮᱢ ᱦᱩᱭᱩᱜ ᱛᱟᱢᱟ, ᱛᱚᱵᱮ 10-15 ᱫᱤᱱ, 20 ᱫᱤᱱ ᱯᱚᱨ ᱚᱞᱨᱮᱰᱤ ᱚᱱᱟ ᱫᱚ ᱯᱨᱚᱵᱞᱮᱢ ᱥᱚᱞᱵᱷᱚᱜᱼᱟ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ ᱚᱠᱟ ᱠᱟᱛᱷᱟᱧ ᱞᱟᱹᱭᱫᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱚᱱᱟᱜᱮ ᱞᱟᱹᱭ ᱨᱮᱱᱟᱜ ᱛᱟᱦᱮᱸ ᱠᱟᱱᱟ᱾ ᱛᱚᱵᱮ ᱪᱤᱱᱛᱟᱹ ᱪᱮᱫ ᱦᱚᱸ ᱵᱟᱝ ᱪᱤᱱᱛᱟᱹᱭ ᱯᱮ ᱟᱨ ᱪᱮᱫ ᱦᱚᱸ ᱵᱟᱝ ᱵᱷᱟᱵᱤᱭᱟᱯᱮ᱾ ᱛᱚ ᱟᱯᱮ ᱦᱚᱸ ᱚᱵᱚᱥᱥᱳᱭ 1000 ᱥᱟᱵᱥᱠᱨᱟᱭᱵᱟᱨ ᱡᱩᱫᱤ ᱠᱚᱢᱯᱞᱤᱴ ᱠᱟᱱᱟ, ᱟᱯᱮ ᱪᱮᱱᱮᱞ ᱨᱮ ᱞᱟᱭᱤᱵᱷ ᱥᱴᱨᱤᱢ ᱠᱚᱨᱟᱣ ᱫᱟᱲᱮᱭᱟᱜᱼᱟ ᱯᱮ, ᱞᱟᱭᱤᱵᱷ ᱥᱴᱨᱤᱢ ᱦᱮᱡ ᱫᱟᱲᱮᱭᱟᱜᱼᱟ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹᱜᱮ ᱞᱟᱹᱭ ᱨᱮᱱᱟᱜ ᱛᱟᱦᱮᱸ ᱠᱟᱱᱟ᱾ ᱛᱚ ᱟᱨ ᱱᱤᱛᱚᱜ ᱫᱷᱟᱹᱵᱤᱡ ᱡᱩᱫᱤ ᱡᱟᱦᱟᱸᱭ ᱱᱤᱭᱟᱹ ᱵᱷᱤᱰᱤᱭᱳ ᱧᱮᱞ ᱟᱠᱟᱫ ᱛᱟᱦᱮᱱᱟ ᱯᱮ, ᱟᱥᱟ ᱠᱚᱨᱤ ᱯᱮ ᱵᱩᱡᱽ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱟᱫᱟ ᱯᱮ, ᱞᱟᱭᱤᱠ ᱠᱟᱜ ᱛᱟᱦᱮᱱᱟ ᱯᱮ, ᱟᱨ ᱪᱮᱱᱮᱞ ᱡᱩᱫᱤ ᱱᱟᱣᱟ ᱜᱮ ᱦᱮᱡ ᱟᱠᱟᱱ ᱠᱷᱟᱱ ᱯᱮ, ᱱᱤᱛᱚᱜ ᱡᱩᱫᱤ ᱱᱟᱣᱟ ᱜᱮ ᱧᱮᱞ ᱠᱟᱱ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱧᱮᱞ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱱᱟᱯᱟᱭ ᱢᱟ, ᱱᱮᱠᱥᱴ ᱵᱷᱤᱰᱤᱭᱳ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵ ᱜᱟᱛᱮ᱾